ᱦᱟᱭ ᱜᱟᱭᱤᱥ, ᱛᱮᱦᱮᱧ ᱟᱞᱮ ᱥᱟᱦᱟᱱ ᱯᱟᱲᱟᱜ ᱞᱮ ᱦᱮᱡ ᱟᱠᱟᱱᱟ, ᱡᱟᱦᱟᱸᱭ ᱫᱚ ᱵᱤᱰᱤ ᱵᱟᱹᱵᱩ, ᱵᱟᱰᱟᱭ ᱜᱮᱭᱟ ᱯᱮ, ᱵᱚᱱᱚᱫᱩᱨᱜᱟ᱾ ᱦᱮᱡ ᱟᱠᱟᱱᱟᱞᱮ, ᱱᱚᱰᱮ ᱥᱟᱦᱟᱱ ᱞᱮ ᱯᱟᱲᱟᱜᱮᱜᱼᱟ᱾ ᱦᱮᱸ, ᱦᱳ ᱛᱚᱵᱮ, ᱵᱮᱥ ᱧᱚᱜ ᱤᱧ ᱫᱮᱠᱷᱟᱣ ᱟᱯᱮ ᱛᱟᱵᱚᱱᱟ, ᱦᱮᱞᱟ᱾ ᱵᱷᱤᱰᱤᱭᱳ ᱧᱮᱞ ᱛᱟᱵᱚᱱ ᱯᱮ, ᱮᱛᱚᱦᱚᱵ ᱠᱷᱚᱱ ᱢᱩᱪᱟᱹᱫ ᱨᱮ ᱛᱟᱦᱮᱸ ᱛᱟᱵᱚᱱ ᱯᱮ, ᱦᱮᱞᱟ᱾ ᱟᱨ ᱠᱩᱥᱤᱭᱟᱜ ᱠᱷᱟᱱ ᱞᱟᱭᱤᱠ ᱛᱟᱵᱚᱱ ᱯᱮ ᱦᱟᱸᱜ, ᱦᱮᱞᱟ᱾ ᱴᱷᱤᱠ ᱜᱮᱭᱟ᱾ ᱧᱮᱞᱮ ᱠᱟᱱᱟ ᱯᱮ, ᱵᱤᱰᱤ ᱵᱟᱹᱵᱩ ᱯᱩᱨᱟᱹ ᱵᱚᱰᱤ ᱵᱤᱞᱰᱟᱨ ᱠᱚᱲᱟ ᱠᱟᱱᱟᱭ᱾ ᱵᱚᱰᱤ ᱯᱮ ᱧᱮᱞᱮᱫ ᱛᱟᱭᱟ ᱛᱚ, ᱦᱟᱯᱮᱧ ᱫᱮᱠᱷᱟᱣ ᱟᱯᱮ ᱠᱟᱱᱟ ᱯᱩᱨᱟᱹ᱾ ᱫᱮᱠᱷᱟᱣ ᱟᱯᱮ ᱠᱟᱱ ᱛᱟᱵᱚᱱᱟᱹᱧ, ᱦᱮᱞᱟ᱾ ᱟᱞᱚ ᱯᱮ ᱪᱤᱱᱛᱟᱹᱭᱟ, ᱯᱩᱨᱟᱹ ᱵᱚᱰᱤ ᱟᱨ ᱵᱚᱰᱤ ᱵᱚ ᱯᱷᱳᱠᱟᱥ ᱛᱟᱭᱟ, ᱦᱮᱞᱟ᱾ ᱧᱮᱞ ᱛᱟᱭ ᱯᱮ, ᱧᱮᱞ ᱫᱟᱲᱮᱭᱟᱜ ᱠᱟᱱ ᱜᱮᱭᱟ ᱯᱮ ᱛᱟᱵᱚᱱ᱾ ᱯᱳᱞᱤᱭᱳ ᱵᱚᱰᱤ ᱵᱟᱭᱟ᱾ ᱥᱮ ᱪᱮᱫ ᱞᱮᱠᱟ? ᱯᱳᱞᱤᱭᱳ ᱵᱚᱰᱤ ᱜᱮ ᱥᱮ? ᱯᱳᱞᱤᱭᱳ ᱵᱚᱰᱤ ᱫᱚ ᱵᱟᱝᱟ, ᱯᱩᱨᱟᱹ᱾ ᱵᱤᱰᱤ ᱪᱮᱫ ᱮ ᱞᱟᱹᱭᱟ ᱱᱟᱦᱟᱜ ᱚᱲᱟᱜ ᱨᱮ, ᱤᱧ ᱞᱟᱹᱭ ᱟᱯᱮ ᱛᱟᱵᱚᱱᱟ᱾ ᱦᱟᱢ ᱡᱷᱩᱠᱮᱜᱟ ᱱᱟᱦᱤ ᱥᱟᱞᱟ᱾ ᱱᱤᱛᱚᱜ ᱞᱤᱧ ᱡᱷᱩᱠᱟᱹᱣ ᱦᱚᱪᱚᱭᱮ ᱠᱟᱱᱟ᱾ ᱠᱚᱰᱟᱧ ᱢᱟᱜ ᱦᱚᱪᱚᱭᱮ ᱠᱟᱱ ᱛᱟᱹᱞᱤᱧᱟ, ᱵᱩᱡᱷᱟᱹᱣ᱾ ᱞᱟᱹᱭᱟᱭ ᱥᱟᱱᱛᱟᱲ ᱛᱮ ᱪᱮᱫ ᱮ ᱞᱟᱹᱭᱟ? ᱤᱧ ᱦᱟᱨ ᱵᱟᱹᱧ ᱢᱟᱱᱟᱢᱟ ᱥᱟᱞᱟ᱾ ᱢᱟᱥᱮ, ᱯᱩᱥᱯᱟ, KGF, ᱠᱚᱴᱚᱯᱯᱟ, ᱵᱟᱦᱩᱵᱚᱞᱤ, ᱡᱚᱛᱚ ᱫᱟᱲᱮ ᱠᱚ ᱢᱮᱱᱟᱜᱼᱟ᱾ ᱟᱨ ᱛᱮᱦᱮᱧ ᱨᱚᱠᱷᱤᱭᱟ ᱱᱟᱭ᱾ ᱯᱟᱲᱟᱜ ᱪᱟᱵᱟ ᱩᱛᱟᱹᱨᱟ ᱪᱮᱛᱟᱱ ᱦᱟᱸᱜ᱾ ᱯᱟᱲᱟᱜ ᱢᱟᱱᱮ ᱮᱠ ᱱᱚᱢᱵᱚᱨ ᱯᱟᱲᱟᱜ ᱮ ᱫᱮᱠᱷᱟᱣ᱾ ᱪᱮᱫ ᱯᱮ ᱵᱩᱡᱷᱟᱹᱣ ᱠᱮᱜᱼᱟ? ᱪᱟᱵᱟ ᱠᱮᱜᱼᱟᱭ? ᱫᱮᱞᱟ, ᱪᱟᱞᱟᱣ ᱞᱮᱱ ᱜᱮ ᱟᱡ ᱴᱷᱮᱱ᱾ ᱵᱟᱣ! ᱵᱤᱰᱤ ᱵᱟᱹᱵᱩ, ᱠᱟᱹᱴᱤᱡ ᱞᱟᱹᱭ ᱧᱚᱜ ᱵᱤᱱ, ᱪᱮᱫ ᱞᱮᱠᱟ ᱵᱤᱱ ᱵᱩᱡᱷᱟᱹᱣ ᱠᱮᱜᱼᱟ? ᱟᱹᱰᱤ, ᱢᱟᱱᱮ, ᱪᱮᱫ ᱤᱧ ᱞᱟᱹᱭᱟ? ᱵᱚᱦᱩᱛ ᱛᱟᱜᱽᱲᱟ ᱜᱮ ᱵᱩᱡᱷᱟᱹᱜ ᱠᱟᱱᱟ᱾ ᱯᱩᱨᱟᱹ, ᱦᱮᱸ? ᱟᱹᱰᱤ ᱠᱚᱲᱟ᱾ ᱟᱯᱮ ᱵᱷᱤᱰᱤᱭᱳ ᱛᱟᱵᱚᱱ ᱯᱮ᱾ ᱵᱚᱦᱩᱛ ᱠᱚᱲᱟ᱾ ᱵᱷᱤᱰᱤᱭᱳ ᱦᱩᱭᱩᱜᱼᱟ ᱯᱚᱨᱮ᱾ ᱯᱷᱤᱴᱱᱮᱥ ᱵᱟᱠᱷᱨᱟ ᱦᱚᱸ ᱟᱹᱰᱤ ᱱᱟᱯᱟᱭ ᱟᱹᱱᱤᱡ᱾ ᱠᱟᱹᱢᱤ ᱦᱚᱸ ᱢᱤᱫᱴᱟᱝ ᱦᱩᱭᱩᱜᱼᱟ, ᱦᱚᱲᱢᱚ ᱦᱚᱸ ᱢᱤᱫᱴᱤᱡ ᱛᱮᱭᱟᱨᱚᱜᱼᱟ, ᱛᱟᱠᱟᱛᱚᱜᱼᱟ ᱟᱹᱱᱤᱡ᱾ ᱦᱳᱭ, ᱦᱳᱭ᱾ ᱚᱱᱟ ᱠᱷᱟᱹᱛᱤᱨ ᱟᱨ ᱪᱷᱩᱴᱟᱹᱣ ᱧᱚᱜ ᱦᱩᱭ ᱟᱠᱟᱱᱟ ᱟᱫᱚ᱾ ᱯᱚᱨᱤᱥᱨᱚᱢ᱾ ᱦᱳᱭ, ᱯᱚᱨᱤᱥᱨᱚᱢ ᱢᱟᱱᱮ ᱫᱚᱨᱠᱟᱨ ᱱᱤᱦᱟᱹᱛ᱾ ᱟᱨ ᱯᱷᱨᱤ ᱴᱟᱭᱤᱢ ᱨᱮ ᱪᱮᱫ ᱵᱤᱱ ᱪᱤᱠᱟᱹᱭᱟ? ᱱᱤᱭᱟᱹ ᱠᱚ ᱥᱟᱦᱟᱱ ᱠᱚ ᱯᱟᱲᱟᱜ ᱵᱟᱲᱟ ᱦᱩᱭᱩᱜ ᱠᱟᱱᱟ᱾ ᱥᱟᱦᱟᱱ ᱠᱚ ᱪᱟᱵᱟ ᱟᱠᱟᱱᱟ ᱚᱲᱟᱜ ᱥᱮᱫ ᱨᱮ ᱛᱚ, ᱚᱱᱟ ᱛᱮᱜᱮ᱾ ᱟᱫᱚ ᱩᱢᱩᱜ ᱩᱢᱩᱜ ᱞᱮ ᱦᱮᱡ ᱟᱠᱟᱱᱟ, ᱟᱫᱚ ᱥᱟᱦᱟᱱ ᱵᱚ ᱚᱸᱰᱮ ᱢᱩᱲᱦᱟᱹᱫ ᱵᱚᱱ ᱟᱹᱜᱩ ᱛᱚᱨᱟᱭᱟ ᱢᱤᱫᱴᱟᱝ, ᱟᱫᱚ ᱴᱷᱤᱠ ᱜᱮᱭᱟ, ᱚᱱᱟ ᱛᱮᱞᱮ ᱦᱮᱡ ᱟᱠᱟᱱᱟ᱾ ᱟᱨᱦᱚᱸ ᱟᱨ ᱢᱤᱫᱴᱤᱡ, ᱟᱨᱦᱚᱸ ᱟᱨ ᱢᱤᱫᱴᱤᱡ ᱵᱷᱤᱰᱤᱭᱳ ᱵᱟᱹᱠᱤ ᱠᱟᱱᱟ, ᱚᱱᱟ ᱫᱚ ᱠᱟᱹᱴᱤᱡ ᱡᱩᱞᱩᱯ ᱧᱚᱜᱚᱜᱼᱟ᱾ ᱯᱮ ᱧᱮᱞ ᱫᱟᱲᱮᱭᱟᱜ ᱠᱟᱱ ᱜᱮᱭᱟ, ᱟᱨ ᱢᱤᱫᱴᱤᱡ ᱯᱟᱨᱴᱤ ᱦᱤᱡᱩᱜ ᱠᱟᱱ ᱛᱟᱵᱚᱱᱟᱭ᱾ ᱩᱱᱤ ᱦᱚᱸ ᱯᱩᱨᱟᱹ ᱵᱚᱰᱤ ᱵᱤᱞᱰᱟᱨ ᱠᱚᱲᱟ ᱠᱟᱱᱟᱭ᱾ ᱚᱪᱚᱜ ᱢᱮ, ᱚᱪᱚᱜ ᱢᱮ, ᱚᱪᱚᱜ ᱢᱮ᱾ ᱭᱟ, ᱱᱩᱭ ᱵᱟᱭ ᱚᱪᱚᱜᱮᱜᱼᱟ, ᱵᱩᱡᱷᱟᱹᱣ ᱠᱮᱜᱼᱟᱢ, ᱞᱟᱡᱟᱜ ᱠᱟᱱᱟᱭ᱾ ᱠᱮᱢᱨᱟ ᱥᱟᱢᱱᱟ ᱨᱮ ᱯᱷᱟᱥᱴ ᱴᱟᱭᱤᱢ ᱦᱮᱡ ᱠᱟᱱᱟ ᱥᱮ, ᱵᱚᱛᱚᱨ ᱧᱚᱜ ᱠᱟᱱᱟᱭ, ᱵᱩᱡᱷᱟᱹᱣ᱾ ᱱᱩᱭ ᱞᱮᱠᱟ ᱟᱞᱚᱯᱮ ᱵᱚᱛᱚᱨᱚᱜᱼᱟ, ᱵᱟᱠᱷᱟᱱ ᱯᱮ ᱵᱟᱛᱟᱣᱟ᱾ ᱴᱷᱤᱠ ᱜᱮᱭᱟ, ᱛᱤᱱᱟᱹᱜ ᱯᱟᱲᱟᱜᱟ ᱩᱱ ᱡᱚᱠᱷᱚᱱ ᱤᱧ ᱫᱮᱠᱷᱟᱣ ᱟᱯᱮ᱾ ᱱᱤᱛᱚᱜ ᱢᱚᱦᱚᱨ ᱵᱟᱭ ᱫᱮᱠᱷᱟᱣ ᱟᱯᱮ, ᱦᱮᱞᱟ᱾ ᱣᱟᱣ! ᱱᱩᱭ ᱵᱤᱰᱤ ᱵᱟᱹᱵᱩ ᱱᱟᱦᱟᱜ ᱠᱚ ᱯᱟᱹᱨᱤᱭᱟ ᱞᱟᱹᱜᱤᱫ᱾ ᱯᱩᱨᱟᱹ ᱵᱚᱰᱤ ᱯᱮ ᱧᱮᱞ ᱟᱠᱟᱫ ᱛᱟᱭ ᱠᱷᱟᱱ ᱨᱤᱛᱤᱠ ᱨᱳᱥᱚᱱ ᱵᱟᱭ ᱫᱟᱲᱮᱭᱟᱜᱼᱟ᱾ ᱯᱟᱹᱨᱤᱭᱟ ᱱᱟᱦᱟᱜ ᱠᱚ᱾ ᱡᱟᱥᱴ ᱱᱤᱛᱚᱜ ᱫᱷᱟᱨᱟ ᱜᱮ ᱯᱟᱲᱟᱜ ᱜᱮᱭᱟ, ᱟᱡᱟᱜ ᱯᱟᱲᱟᱜ ᱵᱚ ᱧᱮᱞ ᱧᱚᱜᱟ᱾ ᱯᱩᱨᱟᱹ ᱯᱚᱭᱮᱱᱴ ᱯᱚᱭᱮᱱᱴ ᱡᱟᱭᱜᱟ ᱨᱮ ᱢᱟᱜᱮᱫ ᱛᱟᱵᱚᱱᱟᱭ᱾ ᱧᱮᱞ ᱫᱟᱲᱮᱭᱟᱜ ᱠᱟᱱ ᱛᱟᱵᱚᱱᱟᱯᱮ᱾ ᱫᱟᱫᱟ ᱟᱹᱰᱤ ᱜᱷᱟᱹᱲᱤᱡ ᱮ ᱯᱟᱲᱟᱜ ᱠᱮᱫ ᱛᱟᱵᱚᱱᱟ, ᱠᱩᱞᱤ ᱧᱚᱜᱮᱭᱟ ᱵᱚ ᱪᱮᱫ ᱞᱮᱠᱟᱭ ᱵᱩᱡᱷᱟᱹᱣ ᱠᱮᱫᱼᱟ᱾ ᱮ ᱫᱟ, ᱟᱢ ᱪᱮᱫ ᱞᱮᱠᱟᱢ ᱵᱩᱡᱷᱟᱹᱣ ᱠᱮᱜᱼᱟ ᱱᱚᱣᱟ ᱯᱟᱲᱟᱜ ᱠᱟᱛᱮ? ᱭᱟ, ᱢᱟ ᱠᱮᱢᱨᱟ ᱢᱟᱧ ᱮᱥᱮᱫ ᱠᱮᱫ ᱫᱚ᱾ ᱢᱟ ᱫᱟ, ᱞᱟᱹᱭ ᱢᱮ᱾ ᱵᱮᱥ ᱜᱮ᱾ ᱵᱮᱥ ᱜᱮ? ᱦᱮᱸ᱾ ᱭᱟ, ᱞᱟᱸᱜᱟ ᱜᱮ ᱦᱚᱲ ᱢᱟᱠᱚ ᱵᱩᱡᱷᱟᱹᱣᱟ, ᱟᱢ ᱫᱚ ᱪᱮᱫᱟᱜ ᱵᱮᱥᱮᱢ ᱵᱩᱡᱷᱟᱹᱣᱮᱫᱼᱟ? ᱵᱮᱥ ᱜᱮ ᱵᱩᱡᱷᱟᱹᱣᱟ᱾ ᱦᱟᱱᱛᱮ ᱠᱚᱭᱚᱜ ᱧᱚᱜ ᱢᱮ ᱠᱟᱹᱴᱤᱡ᱾ ᱠᱚᱭᱚᱜ ᱧᱚᱜ ᱢᱮ, ᱮ ᱫᱟ, ᱮ ᱫᱟ, ᱱᱚᱛᱮ ᱠᱚᱭᱚᱜ ᱢᱮ᱾ ᱯᱟᱹᱜᱩᱨ ᱧᱚᱜᱟᱜ ᱢᱮ᱾ ᱧᱮᱞ ᱵᱩᱡᱷᱟᱹᱜ ᱠᱟᱱᱟ᱾ ᱵᱮᱥ ᱜᱮ᱾ ᱟᱫᱚ ᱞᱟᱭᱤᱠ ᱡᱩᱫᱤ 100 ᱪᱮᱛᱟᱱ ᱨᱮ ᱵᱟᱯᱮ ᱟᱲᱟᱜᱟ, ᱮᱱᱠᱷᱟᱱ ᱦᱟᱸᱜ ᱵᱟᱭ ᱯᱟᱲᱟᱜᱟᱭ ᱞᱟᱹᱭᱮᱜᱼᱟ᱾ ᱟᱡᱟᱜ ᱢᱚᱱᱮ ᱢᱚᱱᱮ ᱛᱮ ᱦᱟᱸᱜ ᱞᱟᱹᱭᱮᱜᱼᱟ᱾ ᱦᱳᱭ, ᱫᱚᱢᱮ ᱞᱟᱭᱤᱠ ᱟᱜ ᱛᱟᱵᱚᱱ ᱯᱮ᱾ ᱟᱨ ᱡᱩᱫᱤ ᱥᱟᱦᱟᱱ ᱯᱟᱲᱟᱜ ᱠᱚᱯᱮ ᱞᱟᱹᱭ ᱠᱷᱟᱱ ᱦᱟᱸᱜ ᱟᱞᱮ ᱠᱚᱱᱴᱟᱠᱴ ᱞᱮᱯᱮ, ᱠᱚᱱᱴᱟᱠᱴ ᱱᱚᱢᱵᱚᱨ ᱦᱤᱡᱩᱜ ᱠᱟᱱᱟ᱾ ᱦᱟᱹᱱᱤ, ᱩᱱᱤ ᱥᱟᱞᱟᱜ ᱦᱚᱸᱵᱚᱱ ᱧᱟᱯᱟᱢᱟ᱾ ᱩᱱᱤ ᱥᱟᱞᱟᱜ ᱯᱨᱚᱰᱭᱩᱥᱚᱨ ᱠᱟᱱᱟᱭ᱾ ᱩᱱᱤ ᱥᱟᱞᱟᱜ ᱦᱚᱸ ᱧᱟᱯᱟᱢ ᱦᱩᱭᱩᱜ ᱜᱮᱭᱟ᱾ ᱢᱮᱱᱮᱡᱟᱨ ᱠᱟᱱᱟᱭ ᱩᱱᱤ ᱫᱚ ᱛᱟᱵᱚᱱ, ᱩᱱᱤ ᱦᱤᱡᱩᱜ ᱠᱟᱱᱟᱭ᱾ ᱩᱱᱤ ᱠᱚᱱᱴᱟᱠᱴ ᱚᱠᱚᱭᱟᱜ ᱛᱟᱞᱮ, ᱢᱟᱱᱮ ᱠᱚᱱᱴᱟᱠᱴ ᱮ ᱧᱟᱢ ᱟᱠᱟᱫ, ᱨᱚᱯᱚᱲ ᱠᱟᱱᱟᱭ ᱟᱹᱰᱤ ᱯᱩᱨᱟᱹ ᱠᱷᱟᱹᱱᱰᱨᱟᱹ ᱢᱩᱪᱟᱹᱫ᱾ ᱴᱷᱤᱠ ᱜᱮᱭᱟ᱾ ᱱᱩᱭ ᱦᱩᱭᱩᱜ ᱠᱟᱱᱟᱭ ᱜᱚᱜ ᱜᱮᱭᱟ᱾ ᱪᱮᱫ ᱵᱚᱱ ᱠᱩᱞᱤᱭᱟ ᱵᱷᱤᱰᱤᱭᱳ ᱠᱚᱫᱚ? ᱪᱮᱫ ᱞᱟᱹᱭᱟ ᱱᱩᱭ ᱫᱚ? ᱟᱪᱪᱷᱟ, ᱵᱤᱰᱤ ᱵᱟᱹᱵᱩ, ᱞᱟᱹᱭ ᱢᱮᱥᱮ, ᱱᱚᱣᱟ ᱡᱩᱛᱟᱹ ᱛᱤᱱᱟᱹᱜ ᱛᱮᱢ ᱠᱤᱨᱤᱧ ᱠᱮᱜᱼᱟ? ᱟᱵᱮ, ᱱᱚᱣᱟ ᱫᱚ ᱟᱞᱚᱢ ᱫᱮᱠᱷᱟᱣᱟ, ᱫᱟᱭ᱾ ᱳ, ᱴᱷᱤᱠ ᱜᱮᱭᱟ, ᱱᱤᱭᱟᱹ ᱵᱚ ᱠᱩᱞᱤᱭᱮᱭᱟ᱾ ᱪᱮᱫ ᱞᱮᱠᱟᱢ ᱵᱩᱡᱷᱟᱹᱣ ᱠᱮᱜᱼᱟ ᱥᱟᱦᱟᱱ ᱯᱟᱲᱟᱜ ᱛᱮ? ᱞᱟᱸᱜᱟ ᱜᱮᱥᱮ, ᱨᱟᱹᱥᱠᱟᱹ ᱜᱮᱥᱮ, ᱫᱩᱨᱵᱚᱞ ᱜᱮᱥᱮ, ᱫᱟᱲᱮ ᱜᱮ, ᱪᱮᱫ ᱞᱮᱠᱟ? ᱱᱟᱯᱟᱭ ᱜᱮ? ᱵᱚᱭᱦᱟ ᱠᱚ, ᱴᱷᱤᱠ ᱜᱮᱭᱟ, ᱱᱚᱣᱟ ᱵᱷᱤᱰᱤᱭᱳ ᱨᱮᱫᱚ ᱱᱤᱱᱟᱹᱜ ᱜᱮᱵᱚᱱ ᱧᱮᱞᱟ ᱱᱤᱡ, ᱵᱩᱡᱷᱟᱹᱣ᱾ ᱟᱨᱦᱚᱸ ᱭᱟ ᱱᱚᱝᱠᱟ ᱧᱚᱜ ᱢᱮ᱾ ᱢᱟᱱᱮ ᱛᱮᱦᱮᱧᱟᱜ ᱵᱷᱤᱰᱤᱭᱳ ᱫᱚ ᱱᱤᱱᱟᱹᱝ ᱜᱮ, ᱥᱟᱦᱟᱱ ᱯᱟᱲᱟᱜ ᱵᱷᱤᱰᱤᱭᱳ ᱫᱚ᱾ ᱟᱨᱦᱚᱸ ᱫᱷᱤᱱᱟᱹᱝ ᱱᱟᱦᱟᱜ ᱱᱚᱣᱟ ᱦᱮᱭᱟᱨ ᱠᱟᱴ ᱵᱷᱤᱰᱤᱭᱳ ᱱᱟᱦᱟᱜ ᱢᱤᱫᱴᱤᱡ ᱞᱮ ᱛᱮᱭᱟᱨᱟ ᱱᱟᱦᱟᱜ᱾ ᱟᱹᱞᱤᱧ ᱱᱟᱦᱟᱜ ᱞᱤᱧ ᱡᱩᱞᱩᱯ ᱧᱚᱜᱟ, ᱵᱟᱹᱵᱩ ᱱᱟᱦᱟᱜ ᱡᱩᱞᱩᱯ ᱞᱤᱧᱟ ᱱᱟᱦᱟᱜ ᱠᱟᱹᱴᱤᱡ ᱛᱟᱞᱟᱝ᱾ ᱚᱱᱟ ᱵᱚᱱ ᱧᱮᱞᱟ ᱱᱟᱦᱟᱜ, ᱦᱳᱭ᱾ ᱟᱹᱞᱤᱧ ᱞᱤᱧ ᱡᱩᱞᱩᱯᱮᱭᱟ᱾ ᱦᱳᱭ᱾ ᱟᱫᱚ ᱚᱱᱟᱜᱮ ᱛᱚᱵᱮ ᱱᱚᱣᱟ ᱵᱷᱤᱰᱤᱭᱳ ᱫᱚ ᱱᱤᱱᱟᱹᱝ ᱜᱮ ᱛᱚᱵᱮ, ᱢᱟ᱾ ᱱᱚᱛᱮ ᱠᱷᱚᱱ ᱟᱹᱞᱤᱧ ᱫᱚ ᱡᱚᱦᱟᱨ ᱞᱤᱧ ᱤᱫᱤᱭᱮᱫᱼᱟ᱾ ᱢᱮ, ᱱᱚᱛᱮᱧ ᱢᱮ, ᱫᱮᱠᱷᱟᱣ ᱢᱮ᱾ ᱵᱟᱥ, ᱟᱹᱞᱤᱧ ᱫᱚ ᱵᱤᱫᱟᱹᱭ ᱞᱤᱧ ᱤᱫᱤᱭᱮᱫᱼᱟ ᱛᱮᱦᱮᱧ ᱫᱚ, ᱱᱤᱱᱟᱹᱝ ᱜᱮ᱾ ᱢᱟ ᱛᱚᱵᱮ᱾ ᱢᱟ ᱵᱟᱹᱵᱩ, ᱪᱮᱫ ᱮᱢ ᱞᱟᱹᱭ ᱧᱚᱜ ᱜᱮᱭᱟ? ᱢᱟ ᱵᱤᱫᱟᱹᱭ ᱤᱫᱤ ᱢᱮ᱾ ᱭᱟ, ᱤᱧ ᱵᱤᱫᱟᱹᱭ ᱤᱫᱤᱭᱟᱹᱧ ᱥᱮ ᱵᱟᱹᱧ ᱤᱫᱤᱭᱟ? ᱤᱫᱤᱭᱟᱹᱧ, ᱦᱳᱭ᱾ ᱦᱳ, ᱴᱷᱤᱠ ᱜᱮᱭᱟ, ᱤᱫᱤᱭᱮᱫ ᱛᱟᱵᱚᱱᱟᱹᱧ᱾ ᱵᱟᱭ᱾